ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱱᱤᱡ ᱤᱧ ᱥᱮᱴᱮᱨ ᱟᱠᱟᱱᱟ ᱡᱚᱥᱤᱯᱩᱨ ᱵᱞᱚᱠ, ᱠᱩᱢᱲᱟᱹᱵᱟᱹᱲᱤ ᱰᱮᱢ ᱧᱮᱞ ᱱᱟᱜ᱾ ᱫᱮᱞᱟ ᱵᱚ ᱚᱱᱟ ᱠᱩᱢᱲᱟᱹᱵᱟᱹᱲᱤ ᱰᱮᱢ ᱤᱧ ᱫᱮᱠᱷᱟᱣ ᱟᱵᱚᱱ ᱠᱟᱱᱟ᱾ ᱟᱨ ᱛᱤᱱᱟᱹᱜ ᱢᱟᱨᱟᱝᱟ, ᱪᱮᱫ ᱞᱮᱠᱟ ᱠᱚ ᱵᱮᱱᱟᱣ ᱟᱠᱟᱫᱼᱟ, ᱟᱨ ᱛᱤᱱᱟᱹᱜ ᱚᱠᱟ ᱠᱚᱨᱮ ᱜᱮᱴ ᱠᱚ ᱪᱮᱫ ᱞᱮᱠᱟ ᱫᱟᱜ ᱟᱲᱟᱜ ᱵᱟᱠᱷᱨᱟ ᱠᱚᱠᱚ ᱵᱮᱱᱟᱣ ᱟᱠᱟᱫᱼᱟ ᱥᱤᱥᱴᱮᱢᱮᱴᱤᱠ, ᱫᱮᱞᱟ ᱚᱱᱟ ᱠᱚ ᱤᱧ ᱫᱮᱠᱷᱟᱣ ᱟᱵᱚᱱᱟ᱾ ᱮᱱᱠᱷᱟᱱ ᱫᱮᱞᱟ ᱵᱚᱱ ᱱᱚᱣᱟ ᱵᱷᱤᱰᱤᱭᱳ ᱠᱚᱱᱴᱤᱱᱤᱭᱩ ᱛᱟᱦᱮᱱ ᱢᱟ᱾ ᱱᱚᱣᱟ ᱡᱟᱦᱟᱸ ᱵᱚᱱ ᱧᱮᱞᱮᱫᱼᱟ, ᱱᱚᱣᱟ ᱫᱚ ᱠᱩᱢᱲᱟᱹᱵᱟᱹᱲᱤ ᱰᱮᱢ ᱟᱲᱮ ᱠᱟᱱᱟ ᱱᱟᱜ ᱛᱟᱵᱚᱱ᱾ ᱟᱨ ᱱᱚᱜᱼᱚ ᱱᱚᱛᱮ ᱡᱟᱦᱟᱸᱧ ᱫᱮᱠᱷᱟᱣ ᱟᱵᱚᱱ ᱠᱟᱱᱟ, ᱱᱚᱣᱟ ᱫᱚ ᱱᱟᱜ ᱠᱩᱢᱲᱟᱹᱵᱟᱹᱲᱤ ᱰᱮᱢ ᱫᱟᱜ ᱱᱟᱜ᱾ ᱟᱨ ᱱᱚᱜᱼᱚ ᱱᱚᱝᱠᱟᱛᱮ ᱦᱟᱱᱮ ᱡᱟᱦᱟᱸ ᱧᱮᱞᱚᱜ ᱠᱟᱱᱟ ᱯᱩᱸᱰ ᱜᱮ ᱱᱟᱜ, ᱚᱱᱟ ᱫᱚ ᱜᱚᱴᱟ ᱜᱮ ᱫᱟᱜ ᱠᱟᱱᱟ᱾ ᱟᱨ ᱦᱟᱱᱛᱮ ᱡᱟᱦᱟᱸ ᱧᱮᱞᱚᱜ ᱠᱟᱱᱟ ᱩᱥᱩᱞ ᱜᱮ ᱱᱟᱜ, ᱚᱱᱟ ᱫᱚ ᱵᱩᱨᱩ ᱠᱟᱱᱟ᱾ ᱟᱨ ᱰᱚᱸᱜᱟ ᱠᱚᱢᱟ ᱱᱟᱜ ᱵᱟᱹᱧ ᱧᱮᱞ ᱧᱟᱢᱮᱜᱼᱟ᱾ ᱫᱮᱞᱟ ᱵᱚ ᱮᱱᱠᱷᱟᱱ ᱦᱟᱱᱛᱮ ᱢᱟᱲᱟᱝ ᱥᱮᱫ ᱟᱨᱦᱚᱸᱧ ᱫᱮᱠᱷᱟᱣ ᱟᱵᱚᱱ ᱠᱟᱱᱟ᱾ ᱜᱟᱛᱮ ᱠᱚ, ᱫᱮᱞᱟ ᱵᱚ ᱱᱤᱛᱚᱜ ᱫᱚ ᱚᱱᱟ ᱠᱩᱢᱲᱟᱹᱵᱟᱹᱲᱤ ᱰᱮᱢ ᱟᱲᱮ ᱨᱮ ᱡᱟᱦᱟᱸ ᱚᱞ ᱟᱠᱟᱱᱟ ᱱᱟᱜ, ᱚᱱᱟ ᱚᱞᱤᱧ ᱫᱮᱠᱷᱟᱣ ᱟᱵᱚᱱ ᱠᱟᱱᱟ᱾ ᱱᱚᱜᱼᱚ ᱱᱚᱰᱮ ᱱᱚᱜᱼᱚᱭ ᱟᱲᱮ ᱞᱟᱛᱟᱨ ᱨᱮᱠᱚ ᱚᱞ ᱟᱠᱟᱜᱼᱟ, ᱠᱩᱢᱲᱟᱹᱵᱟᱹᱲᱤ ᱰᱮᱢ᱾ ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱ ᱜᱮᱭᱟ᱾ ᱫᱮᱞᱟ ᱵᱚ ᱮᱱᱠᱷᱟᱱ ᱟᱨ ᱱᱚᱣᱟ ᱯᱚᱨᱮ ᱫᱚ ᱦᱟᱱᱟ ᱳᱵᱷᱟᱨᱯᱷᱞᱳ ᱫᱟᱜ ᱚᱠᱟ ᱥᱮᱫ ᱨᱮᱱᱟᱜ ᱠᱚ ᱟᱲᱟᱜᱮᱜᱼᱟ, ᱫᱮᱞᱟ ᱚᱱᱛᱮ ᱦᱚᱸ ᱤᱧ ᱫᱮᱠᱷᱟᱣ ᱵᱚᱱᱟ᱾ ᱫᱮᱞᱟ ᱵᱚ ᱮᱱᱠᱷᱟᱱ ᱟᱨᱦᱚᱸ ᱵᱷᱤᱰᱤᱭᱳ ᱢᱟᱲᱟᱝ ᱥᱮᱫ ᱧᱮᱞ ᱤᱫᱤ ᱢᱮ᱾ ᱱᱚᱣᱟ ᱠᱩᱢᱲᱟᱹᱵᱟᱹᱲᱤ ᱰᱮᱢ ᱦᱮᱡ ᱠᱟᱛᱮᱫ ᱧᱮᱞ ᱠᱮᱜᱼᱟᱹᱧ, ᱡᱟᱦᱟᱸ ᱠᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱛᱟᱨᱯᱚᱨᱮ ᱫᱚᱨᱥᱚᱠ ᱠᱚ ᱦᱟᱱᱛᱮ ᱥᱟᱺᱜᱤᱧ ᱠᱚᱨᱮ ᱫᱚ ᱦᱮᱱᱟᱜ ᱠᱚᱜᱮᱭᱟ, ᱧᱮᱞᱮᱫ ᱜᱮᱭᱟ ᱠᱚ᱾ ᱟᱨ ᱟᱵᱚ ᱦᱚᱸᱵᱚᱱ ᱧᱮᱞᱮᱫ ᱜᱮᱭᱟ ᱱᱟᱜ ᱱᱚᱰᱮ ᱛᱤᱱᱟᱹᱜ ᱢᱟᱨᱟᱝ ᱛᱮ ᱫᱟᱜ ᱛᱤᱸᱜᱩ ᱟᱠᱟᱱᱟ᱾ ᱟᱨ ᱦᱟᱱᱛᱮ ᱠᱚᱫᱚ ᱱᱟᱜ ᱵᱩᱨᱩ ᱠᱟᱱᱟ ᱛᱟᱵᱚᱱ᱾ ᱟᱨ ᱛᱟᱨᱯᱚᱨᱮ ᱫᱮᱞᱟ ᱵᱚ ᱟᱨᱦᱚᱸ ᱱᱚᱛᱮ ᱵᱚᱱ ᱧᱮᱞ ᱟᱹᱪᱩᱨᱟ᱾ ᱱᱚᱛᱮ ᱨᱮᱱᱟᱜ ᱠᱩᱢᱲᱟᱹᱵᱟᱹᱲᱤ ᱰᱮᱢ ᱨᱮᱭᱟᱜ ᱚᱱᱟ ᱳᱵᱷᱟᱨᱯᱷᱞᱳ ᱫᱟᱜ ᱤᱧ ᱫᱮᱠᱷᱟᱣ ᱟᱵᱚᱱ ᱠᱟᱱᱟ᱾ ᱱᱚᱜᱼᱚ ᱱᱚᱛᱮ ᱨᱮᱱᱟᱜ ᱦᱮᱱᱟᱜᱼᱟ᱾ ᱟᱨ ᱱᱚᱜᱼᱚ ᱱᱚᱰᱮ ᱱᱚᱣᱟ ᱡᱟᱦᱟᱸ ᱵᱚᱱ ᱧᱮᱞᱮᱫᱼᱟ ᱱᱟᱜ, ᱱᱚᱜᱼᱚ ᱱᱚᱣᱟ ᱫᱚ ᱚᱱᱟ ᱠᱩᱢᱲᱟᱹᱵᱟᱹᱲᱤ ᱰᱮᱢ ᱜᱮ ᱱᱟᱜ ᱳᱵᱷᱟᱨᱯᱷᱞᱳ ᱫᱟᱜ ᱡᱟᱦᱟᱸ ᱜᱟᱰᱟ ᱥᱮᱫ ᱱᱟᱜ ᱟᱬᱜᱚᱱ ᱠᱟᱱᱟ, ᱚᱱᱮ ᱚᱱᱟ ᱜᱮ ᱱᱟᱜ ᱱᱚᱣᱟ ᱫᱚ᱾ ᱱᱚᱝᱠᱟ ᱛᱮᱱᱟᱜ ᱜᱟᱰᱟ ᱫᱟᱜ ᱳᱵᱷᱟᱨᱯᱷᱞᱳ ᱫᱟᱜ ᱮ ᱟᱲᱟᱜᱟ ᱟᱨ ᱦᱟᱱᱛᱮ ᱱᱟᱜ ᱟᱬᱜᱚᱱᱟ ᱦᱟᱱᱟ ᱛᱤᱞᱵᱟᱹᱲᱤ ᱥᱮᱫ᱾ ᱚᱱᱮ ᱡᱟᱦᱟᱱᱟᱜ ᱵᱚᱱ ᱧᱮᱞᱮᱫᱼᱟ, ᱚᱱᱛᱮ ᱫᱚ ᱜᱟᱰᱟ ᱜᱮ ᱱᱟᱜ ᱟᱬᱜᱚ ᱟᱠᱟᱱᱟ᱾ ᱟᱫᱚ ᱵᱚᱭᱦᱟ, ᱱᱤᱛᱚᱜ ᱫᱚ ᱱᱟᱜ ᱱᱚᱣᱟ ᱜᱟᱰᱟ ᱫᱚ ᱫᱟᱜ ᱦᱚᱸ ᱱᱟᱜ ᱰᱮᱢ ᱨᱮ ᱠᱚᱢ ᱜᱮᱛᱮ ᱱᱚᱣᱟ ᱜᱟᱰᱟ ᱛᱮᱫᱚ ᱱᱟᱜ ᱫᱟᱜ ᱫᱚ ᱵᱟᱭ ᱞᱤᱸᱡᱤᱱ ᱠᱟᱱᱟ᱾ ᱛᱚ ᱡᱟᱦᱳ, ᱱᱚᱣᱟ ᱠᱚᱫᱚ ᱱᱟᱜ ᱨᱚᱦᱚᱲ ᱜᱮ ᱧᱮᱞᱚᱜ ᱠᱟᱱᱟ᱾ ᱱᱚᱣᱟ ᱜᱚᱰᱟ ᱞᱮᱠᱟ ᱜᱮ ᱱᱟᱜ ᱱᱚᱛᱮ ᱫᱟᱜ ᱡᱟᱦᱟᱸ ᱥᱮᱫ ᱳᱵᱷᱟᱨᱯᱷᱞᱳ ᱫᱟᱜ ᱞᱤᱸᱡᱤᱱᱟ ᱛᱟᱦᱮᱸᱫ, ᱚᱱᱛᱮ ᱠᱚᱫᱚ ᱯᱩᱨᱟᱹ ᱨᱚᱦᱚᱲ ᱪᱟᱵᱟ ᱩᱛᱟᱹᱨ ᱟᱠᱟᱱᱟ᱾ ᱫᱮᱞᱟ ᱵᱚ ᱮᱱᱠᱷᱟᱱ ᱟᱨᱦᱚᱸ ᱱᱟᱛᱮ ᱜᱮᱵᱚ ᱧᱮᱞ ᱟᱹᱪᱩᱨᱚᱜᱼᱟ᱾ ᱜᱟᱛᱮ ᱠᱚ, ᱱᱚᱣᱟ ᱵᱷᱤᱰᱤᱭᱳ ᱧᱮᱞ ᱛᱮᱱᱟᱜ ᱟᱞᱚᱯᱮ ᱢᱮᱱᱟ ᱡᱮ ᱵᱮᱥ ᱠᱞᱤᱭᱟᱨ ᱵᱟᱭ ᱨᱟᱠᱟᱵ ᱠᱟᱱᱟ, ᱪᱮᱫᱟᱜ ᱪᱮ ᱠᱩᱦᱰᱟᱹ ᱟᱠᱟᱫ ᱜᱮᱭᱟ ᱱᱤᱛᱚᱜ ᱦᱚᱸ᱾ ᱚᱱᱟ ᱦᱤᱥᱟᱹᱵ ᱛᱮ ᱱᱚᱣᱟ ᱫᱚ ᱱᱟᱜ ᱯᱩᱯᱩᱞᱦᱩᱫ ᱫᱷᱟᱨᱟ ᱜᱮ ᱧᱮᱞᱚᱜ ᱠᱟᱱᱟ᱾ ᱚᱱᱟ ᱠᱩᱢᱲᱟᱹ ᱵᱟᱹᱲᱤ ᱨᱮᱭᱟᱜ ᱰᱮᱢ ᱠᱷᱚᱱ ᱦᱟᱱᱛᱮ ᱵᱟᱭᱯᱟᱥ ᱟᱠᱟᱱ ᱡᱟᱦᱟᱱᱟᱜ ᱠᱮᱱᱟᱞ ᱵᱚ ᱢᱮᱱᱮᱫᱼᱟ, ᱚᱱᱟ ᱠᱮᱱᱟᱞ ᱫᱟᱜ ᱚᱠᱟᱨᱮ ᱟᱲᱟᱜᱟᱭ, ᱫᱮᱞᱟ ᱚᱱᱟ ᱠᱮᱱᱟᱞ ᱫᱟᱜ ᱤᱧ ᱫᱮᱠᱷᱟᱣ ᱟᱵᱚᱱ ᱠᱟᱱᱟ᱾ ᱱᱚᱜᱼᱚ ᱱᱚᱰᱮ ᱫᱚ ᱱᱟᱜ ᱚᱱᱟ ᱠᱮᱱᱟᱞ ᱫᱟᱜ ᱟᱲᱟᱜ ᱥᱮᱱᱴᱟᱨ ᱡᱟᱭᱜᱟ ᱠᱟᱱᱟ᱾ ᱱᱚᱜᱼᱚ ᱱᱚᱰᱮ ᱠᱷᱚᱱ ᱜᱮ ᱱᱟᱜ ᱱᱟᱛᱮ ᱫᱚ ᱟᱲᱟᱜ ᱠᱟᱛᱮᱫ ᱱᱚᱝᱠᱟ ᱛᱮ ᱫᱮᱞᱟ ᱱᱟᱜ ᱦᱟᱱᱛᱮ ᱵᱚ ᱨᱟᱠᱟᱵ ᱤᱫᱤᱜᱼᱟ ᱪᱮᱛᱟᱱ ᱥᱮᱫ᱾ ᱱᱚᱜᱼᱚ ᱱᱚᱛᱮ ᱡᱟᱦᱟᱸ ᱪᱟᱞᱟᱣ ᱟᱠᱟᱱ, ᱚᱱᱟ ᱫᱚ ᱱᱟᱜ ᱠᱮᱱᱟᱞ ᱠᱟᱱᱟ ᱛᱟᱵᱚᱱ, ᱦᱟᱱᱮ ᱦᱟᱱᱛᱮ᱾ ᱚᱱᱟ ᱫᱚ ᱱᱟᱜ ᱦᱟᱱᱟ ᱜᱩᱱᱤᱭᱟᱹᱯᱩᱥ ᱥᱮᱫ ᱟᱬᱜᱚ ᱟᱠᱟᱱᱟ ᱚᱱᱟ ᱠᱮᱱᱟᱞ ᱫᱟᱜ ᱫᱚ᱾ ᱟᱨ ᱱᱚᱜᱼᱚ ᱱᱚᱛᱮ ᱠᱷᱚᱱᱟᱜ ᱡᱟᱦᱟᱸ ᱧᱮᱞᱚᱜ ᱠᱟᱱᱟ, ᱱᱚᱛᱮ ᱫᱚ ᱱᱟᱜ ᱚᱱᱟ ᱜᱩᱱᱤᱭᱟᱹᱯᱩᱥ ᱟᱹᱛᱩ ᱜᱮ ᱱᱟᱜ᱾ ᱟᱨ ᱛᱮᱦᱮᱧ ᱫᱚ ᱱᱟᱜ ᱟᱹᱞᱤᱧ ᱥᱟᱶᱛᱮ ᱦᱮᱱᱟᱭᱟ ᱡᱟᱶᱟᱭ ᱦᱚᱲ ᱜᱮ ᱱᱟᱜ ᱛᱟᱵᱚᱱ᱾ ᱟᱨ ᱜᱟᱹᱰᱤ ᱫᱚ ᱱᱟᱜ ᱚᱱᱮ ᱡᱟᱦᱟᱸ ᱵᱚᱱ ᱧᱮᱞᱮᱜᱼᱟ, ᱚᱱᱛᱮ ᱨᱮᱞᱤᱧ ᱛᱤᱸᱜᱩ ᱟᱠᱟᱜᱼᱟ᱾ ᱟᱨ ᱱᱚᱛᱮ ᱫᱚ ᱱᱟᱜ ᱟᱹᱛᱩ ᱴᱚᱞᱟ ᱠᱟᱱᱟ ᱛᱟᱵᱚᱱ᱾ ᱡᱟᱦᱳ, ᱱᱚᱣᱟ ᱠᱩᱢᱲᱟᱹᱵᱟᱹᱲᱤ ᱰᱮᱢ ᱧᱮᱞ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱱᱚᱣᱟ ᱥᱟᱞᱟᱜ ᱫᱚ ᱱᱟᱜ ᱜᱟᱛᱮ ᱠᱚ, ᱤᱧ ᱫᱚ ᱱᱟᱜ ᱵᱟᱨ ᱫᱷᱟᱣ ᱤᱧ ᱦᱮᱡ ᱟᱠᱟᱱᱟ᱾ ᱛᱚ ᱟᱯᱮ ᱠᱚᱢᱮᱱᱴ ᱛᱮ ᱞᱟᱹᱭ ᱯᱮ, ᱟᱯᱮ ᱛᱤᱱᱟᱹᱜ ᱫᱷᱟᱣ ᱠᱩᱢᱲᱟᱹᱵᱟᱹᱲᱤ ᱰᱮᱢ ᱯᱮ ᱧᱮᱞ ᱟᱠᱟᱫᱼᱟ? ᱟᱨ ᱱᱚᱣᱟ ᱠᱚᱢᱮᱱᱴ ᱢᱟᱫᱽᱫᱷᱚᱢ ᱛᱮᱜᱮ ᱵᱟᱰᱟᱭ ᱦᱚᱪᱚᱧ ᱯᱮ᱾ ᱜᱟᱛᱮ ᱠᱚ, ᱡᱟᱦᱳᱠ ᱱᱚᱣᱟ ᱠᱩᱢᱲᱟᱹᱵᱟᱹᱲᱤ ᱰᱮᱢ ᱨᱮ ᱡᱟᱦᱳᱠ ᱩᱢ ᱦᱚᱸ ᱦᱩᱭᱱᱟ ᱛᱟᱵᱚᱱᱟ ᱱᱚᱰᱮ ᱜᱮ᱾ ᱟᱨ ᱱᱚᱜᱼᱚ ᱱᱚᱣᱟ ᱫᱚ ᱱᱟᱜ ᱡᱟᱦᱟᱸ ᱟᱲᱮ ᱨᱮᱭᱟᱜ ᱫᱷᱤᱨᱤ ᱥᱞᱟᱯ ᱟᱠᱟᱫᱼᱟ ᱠᱚ, ᱫᱮᱠᱷᱟᱣ ᱟᱵᱚᱱ ᱠᱟᱹᱱᱟᱹᱧ᱾ ᱟᱨ ᱱᱚᱜᱼᱚᱭ ᱫᱟᱜ ᱜᱷᱟᱴ ᱨᱮᱜᱮ ᱱᱟᱜ ᱤᱧ ᱦᱚᱸ ᱦᱤᱱᱟᱹᱧᱟ, ᱱᱚᱣᱟ ᱰᱮᱢ ᱫᱟᱜ ᱵᱷᱤᱲᱟᱹᱣ ᱨᱮᱜᱮ ᱱᱟᱜ᱾ ᱟᱨ ᱫᱮᱞᱟ ᱱᱚᱝᱠᱟᱛᱮ ᱱᱚᱜᱼᱚᱭ ᱤᱧ ᱫᱮᱠᱷᱟᱣ ᱟᱹᱪᱩᱨ ᱟᱵᱚᱱ ᱠᱟᱱᱟ᱾ ᱟᱨ ᱱᱚᱰᱮ ᱫᱚ ᱱᱟᱜ ᱛᱟᱵᱚᱱ ᱦᱟᱱᱮ ᱦᱟᱱᱛᱮ ᱚᱱᱟ ᱛᱟᱞᱟ ᱰᱮᱢ ᱥᱮᱫ ᱠᱚᱨᱮ ᱦᱚᱸ ᱚᱱᱟ ᱫᱟᱨᱮ ᱱᱟᱜ ᱧᱮᱞᱚᱜ ᱠᱟᱱᱟ᱾ ᱟᱫᱚ ᱠᱩᱦᱲᱟᱹ ᱛᱮ ᱯᱩᱯᱩᱞ ᱦᱩᱫ ᱫᱷᱟᱨᱟ ᱱᱟᱜ ᱧᱮᱞᱚᱜ ᱠᱟᱱᱟ ᱛᱟᱵᱚᱱ᱾ ᱟᱨ ᱚᱱᱛᱮ ᱨᱮᱜᱮ ᱢᱤᱫᱴᱤᱡ ᱦᱟᱱᱟ ᱫᱷᱟᱨᱮ ᱯᱟᱥᱴᱟ ᱨᱮ ᱢᱤᱫᱴᱤᱡ ᱛᱟᱦᱮᱸ ᱠᱟᱱᱟ ᱰᱚᱸᱜᱟ, ᱡᱟᱦᱟᱸ ᱠᱚ ᱚᱱᱟ ᱫᱚ ᱱᱟᱜ ᱩᱱᱩᱢᱮᱱ ᱠᱷᱟᱹᱛᱤᱨ ᱛᱮ ᱟᱫᱚ ᱱᱤᱛᱚᱜ ᱰᱚᱸᱜᱟ ᱫᱚ ᱱᱟᱜ ᱵᱟᱠᱚ ᱵᱮᱱᱟᱣ ᱟᱠᱟᱫ ᱪᱮ ᱵᱟᱠᱚ ᱫᱚᱦᱚ ᱟᱠᱟᱫ ᱢᱤᱫᱴᱤᱡ ᱦᱚᱸ᱾ ᱟᱨ ᱡᱟᱦᱳᱠ ᱚᱱᱟ ᱠᱩᱢᱲᱟᱹᱵᱟᱹᱲᱤ ᱰᱮᱢ ᱨᱮ ᱡᱟᱦᱳᱠ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱟᱯᱮ ᱠᱚᱦᱚᱸ ᱡᱩᱫᱤ ᱚᱠᱚᱭ ᱠᱚᱯᱮ ᱧᱮᱞ ᱟᱠᱟᱫ ᱠᱷᱟᱱ ᱢᱟ ᱴᱷᱤᱠ ᱜᱮᱭᱟ, ᱟᱨ ᱡᱩᱫᱤ ᱵᱟᱯᱮ ᱧᱮᱞ ᱟᱠᱟᱫᱼᱟ ᱮᱱᱠᱷᱟᱱ ᱚᱱᱟ ᱡᱚᱥᱤᱯᱩᱨ ᱠᱷᱚᱱ ᱱᱚᱣᱟ ᱢᱟᱹᱴᱤᱭᱟᱹᱜᱚᱲ ᱪᱷᱚᱠᱚ ᱠᱷᱚᱱ ᱱᱚᱛᱮ ᱪᱟᱸᱫᱚ ᱨᱟᱠᱟᱵ ᱯᱟᱥᱴᱟ ᱨᱟᱥᱛᱟ ᱛᱮ ᱥᱤᱫᱷᱟᱹ ᱯᱮ ᱦᱮᱡ ᱞᱮᱱᱠᱷᱟᱱ ᱱᱚᱰᱮ ᱱᱚᱣᱟ ᱵᱚᱥᱚᱱᱛᱚᱯᱩᱨ ᱯᱟᱨᱚᱢ ᱠᱟᱛᱮᱫ ᱱᱟᱜ ᱜᱷᱩᱱᱤᱭᱟᱹᱯᱩᱥ ᱯᱮ ᱧᱟᱢᱟ᱾ ᱜᱷᱩᱱᱤᱭᱟᱹᱯᱩᱥ ᱯᱟᱨᱚᱢ ᱞᱮᱠᱷᱟᱱ ᱜᱮᱯᱮ ᱱᱚᱣᱟ ᱠᱩᱢᱲᱟᱹᱵᱟᱹᱲᱤ ᱰᱮᱢ ᱫᱚᱯᱮ ᱥᱮᱴᱮᱨᱟ᱾ ᱟᱨ ᱚᱸᱰᱮ ᱜᱮ ᱱᱟᱜ ᱯᱮ ᱧᱮᱞ ᱫᱟᱲᱮᱭᱟᱜᱼᱟ ᱱᱚᱣᱟ ᱠᱩᱢᱲᱟᱹᱵᱟᱹᱲᱤ ᱰᱮᱢ ᱛᱤᱱᱟᱹᱜ, ᱪᱮᱫ ᱞᱮᱠᱟ ᱠᱚ ᱛᱚᱞ ᱟᱠᱟᱫᱼᱟ ᱟᱨ ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱢᱟ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱱᱚᱰᱮ ᱜᱮᱵᱚᱱ ᱢᱩᱪᱟᱹᱫ ᱠᱟᱜ ᱠᱟᱱᱟ᱾